ᱥᱩᱨᱮᱥ ᱢᱩᱨᱢᱩ ᱪᱮᱛᱟᱱ ᱨᱮ ᱦᱟᱢᱞᱟ ᱠᱟᱛᱮᱫ ᱥᱩᱨᱮᱥ ᱢᱩᱨᱢᱩ ᱜᱮ ᱦᱤᱨᱳ ᱠᱚ ᱵᱮᱱᱟᱣ ᱠᱟᱫᱮᱭᱟ᱾ ᱢᱮᱱᱫᱚ ᱟᱠᱚ ᱫᱚ ᱦᱤᱨᱳ ᱫᱚ ᱵᱟᱝ ᱠᱚ ᱵᱮᱱᱟᱣ ᱠᱟᱱᱟ, ᱟᱠᱚ ᱵᱷᱤᱞᱤᱭᱟᱱ ᱠᱚ ᱵᱮᱱᱟᱣ ᱮᱱᱟ, ᱱᱚᱣᱟ ᱠᱚ ᱵᱩᱡᱷᱟᱹᱣ ᱫᱟᱲᱮᱭᱟᱜ ᱫᱚᱨᱠᱟᱨ ᱩᱱᱠᱩ᱾ ᱥᱟᱢᱟᱡᱤᱠ ᱠᱚᱨᱢᱚᱠᱚᱨᱛᱟ ᱥᱩᱨᱮᱥ ᱢᱩᱨᱢᱩ ᱪᱮᱛᱟᱱ ᱨᱮ ᱟᱴᱟᱠ, ᱟᱡ ᱜᱚᱡ ᱥᱟᱶ ᱥᱟᱶᱛᱮ ᱟᱠᱚ ᱯᱚᱨᱤᱵᱟᱨ ᱥᱟᱱᱟᱢ ᱡᱮᱨᱮᱫ ᱜᱚᱡ ᱠᱚᱣᱟ ᱠᱚ ᱢᱮᱱᱛᱮ ᱢᱤᱫᱴᱟᱝ ᱠᱚ ᱠᱩᱨᱩᱢᱩᱴᱩ ᱞᱮᱫᱼᱟ, ᱢᱮᱱᱠᱷᱟᱱ ᱵᱤᱯᱷᱚᱞ ᱟᱠᱟᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱡᱟᱢᱛᱚᱲᱟ ᱨᱤᱱᱤᱡ ᱥᱟᱢᱟᱡᱤᱠ ᱠᱟᱨᱭᱚᱠᱚᱨᱛᱟ ᱥᱩᱨᱮᱥ ᱢᱩᱨᱢᱩ, ᱡᱟᱦᱟᱸ ᱫᱚᱯᱮ ᱵᱟᱲᱟᱭ ᱟᱠᱟᱫᱮᱭᱟ, ᱵᱷᱟᱨᱚᱛ ᱫᱤᱥᱚᱢ ᱟᱹᱫᱤᱵᱟᱹᱥᱤ ᱥᱚᱝଘ ᱨᱤᱱ ᱢᱤᱫᱴᱟᱝ ᱠᱚᱨᱢᱚᱠᱚᱨᱛᱟ ᱠᱟᱱᱟᱭ᱾ ᱟᱡᱟᱜ ᱚᱲᱟᱜ ᱨᱮ ᱠᱤᱨᱳᱥᱤᱱ ᱠᱚ ᱫᱩᱞ ᱠᱮᱜᱼᱟ ᱟᱨ ᱥᱮᱸᱜᱮᱞ ᱠᱚ ᱞᱟᱜᱟᱣᱟᱫᱟ, ᱢᱮᱱᱫᱚ ᱟᱡ ᱜᱚᱡ ᱞᱟᱹᱜᱤᱫ ᱠᱚ ᱨᱤᱠᱟᱹ ᱠᱮᱜᱼᱟ᱾ ᱥᱩᱨᱮᱥ ᱢᱩᱨᱢᱩ ᱛᱮᱦᱮᱧ ᱮ ᱢᱮᱱ ᱦᱚᱪᱚᱭᱮᱫᱼᱟ ᱫᱚ, ᱥᱚᱢᱟᱡᱽ ᱨᱮ ᱡᱟᱦᱟᱸ ᱵᱟᱹᱲᱤᱡᱟᱜ ᱡᱤᱱᱤᱥ ᱢᱮᱱᱟᱜᱼᱟ, ᱡᱟᱦᱟᱸ ᱞᱮᱠᱟ ᱚᱨᱠᱮᱥᱴᱟᱨ ᱯᱨᱳᱜᱨᱟᱢ ᱠᱚ ᱚᱨᱜᱟᱱᱟᱭᱤᱡᱽ ᱠᱟᱛᱮ ᱪᱷᱟᱹᱯᱨᱤ ᱵᱚ ᱵᱮᱱᱟᱣᱮᱫ ᱠᱚᱣᱟ, ᱱᱚᱣᱟ ᱠᱚᱵᱚ ᱵᱚᱱᱫᱟ᱾ ᱵᱚᱞ ᱮᱱᱮᱡ ᱢᱤᱫᱴᱟᱝ ᱥᱚᱨᱮᱥ ᱦᱚᱨ ᱛᱮᱵᱚ ᱤᱫᱤᱭᱟ᱾ ᱥᱚᱢᱟᱡᱽ ᱨᱮ ᱡᱟᱦᱟᱸ ᱵᱟᱹᱲᱤᱡ ᱡᱤᱱᱤᱥ ᱢᱮᱱᱟᱜᱼᱟ, ᱚᱱᱟ ᱵᱟᱹᱲᱤᱡ ᱡᱤᱱᱤᱥ ᱠᱚᱫᱚ ᱵᱚ ᱥᱟᱦᱟᱭᱟ ᱟᱨ ᱥᱚᱢᱟᱡᱽ ᱢᱤᱫᱴᱟᱝ ᱥᱚᱨᱮᱥ ᱦᱚᱨ ᱛᱮᱵᱚ ᱤᱫᱤᱭᱟ ᱢᱮᱱᱛᱮ ᱩᱱᱠᱩ ᱠᱚ ᱠᱩᱨᱩᱢᱩᱴᱩᱭᱮᱫᱼᱟ, ᱞᱟᱜᱟᱛᱟᱨ ᱟᱠᱚᱣᱟᱜ ᱞᱟᱹᱲᱦᱟᱹᱭ ᱢᱟᱲᱟᱝ ᱥᱮᱫ ᱠᱚ ᱤᱫᱤᱭᱮᱫᱼᱟ᱾ ᱢᱮᱱᱠᱷᱟᱱ ᱱᱚᱣᱟ ᱞᱟᱹᱲᱦᱟᱹᱭ ᱨᱮ ᱛᱮᱦᱮᱧ ᱚᱥᱩᱵᱤᱫᱷᱟᱜ ᱠᱟᱱᱟᱭ ᱚᱠᱚᱭ, ᱛᱟᱠᱞᱤᱯᱚᱜ ᱠᱟᱱᱟᱭ ᱚᱠᱚᱭ? ᱩᱱᱠᱩ ᱜᱮ ᱡᱟᱦᱟᱸᱭ ᱥᱚᱢᱟᱡᱽ ᱵᱚᱨᱵᱟᱫ ᱞᱟᱹᱜᱤᱫ ᱠᱚ ᱨᱤᱠᱟᱹᱭᱮᱫᱼᱟ, ᱥᱚᱢᱟᱡᱽ ᱠᱷᱚᱛᱚᱢ ᱞᱟᱹᱜᱤᱫ ᱠᱚ ᱨᱤᱠᱟᱹᱭᱮᱫᱼᱟ, ᱥᱚᱢᱟᱡᱽ ᱪᱷᱤᱱᱵᱤᱱ ᱞᱟᱹᱜᱤᱫ ᱠᱚ ᱨᱤᱠᱟᱹᱭᱮᱫᱼᱟ᱾ ᱟᱨ ᱩᱱᱠᱩ ᱦᱚᱲ ᱦᱚᱛᱮᱡ ᱛᱮᱜᱮ ᱛᱮᱦᱮᱧ ᱥᱩᱨᱮᱥ ᱢᱩᱨᱢᱩ ᱪᱮᱛᱟᱱ ᱨᱮ ᱟᱴᱟᱠ ᱦᱩᱭᱱᱟ᱾ ᱠᱷᱚᱵᱚᱨ ᱟᱯᱮ ᱯᱮ ᱵᱟᱲᱟᱭ ᱠᱟᱜ ᱜᱮᱭᱟ, ᱥᱟᱱᱛᱟᱲ ᱯᱟᱨᱜᱟᱱᱟ ᱨᱮ ᱢᱮᱱᱫᱚ ᱡᱟᱦᱟᱸ ᱛᱤᱱ ᱨᱮ ᱚᱨᱠᱮᱥᱴᱟᱨ ᱵᱚᱱᱫᱚᱜᱼᱟ ᱢᱮᱱᱛᱮ ᱯᱮᱯᱚᱨ ᱨᱮ ᱚᱰᱚᱠ ᱮᱱᱟ, ᱛᱟᱢᱟᱢ ᱦᱚᱲ ᱯᱮ ᱵᱟᱲᱟᱭᱟ ᱥᱩᱨᱮᱥ ᱢᱩᱨᱢᱩ᱾ ᱧᱤᱫᱟᱹ ᱚᱨᱠᱮᱥᱴᱟᱨ ᱵᱚᱱᱫ ᱢᱟ, ᱱᱚᱝᱠᱟ ᱢᱤᱫᱴᱟᱝ ᱠᱷᱚᱵᱚᱨ ᱪᱟᱞᱟᱣ ᱮᱱᱟ᱾ ᱯᱩᱨᱟᱹ ᱟᱨᱴᱤᱥᱴ ᱠᱚ ᱮᱢᱟᱱ ᱠᱚ ᱯᱩᱨᱟᱹ ᱛᱚᱨᱡᱚᱢᱟ ᱠᱮᱜᱼᱟ ᱠᱚ, ᱵᱷᱟᱥᱚᱱ ᱠᱮᱜᱼᱟ ᱠᱚ ᱦᱮᱡ ᱠᱟᱛᱮ ᱥᱳᱥᱟᱞ ᱢᱤᱰᱤᱭᱟ ᱨᱮ᱾ ᱡᱟᱦᱟᱸᱭ ᱪᱮ ᱢᱤᱫ ᱫᱤᱱ ᱜᱟᱱ ᱥᱚᱢᱟᱡᱽ ᱨᱮ ᱡᱩᱫᱤ ᱵᱟᱹᱲᱤᱡ ᱦᱩᱭᱩᱜᱼᱟ, ᱢᱚᱪᱟ ᱵᱟᱝ ᱠᱚ ᱠᱷᱩᱞᱟᱹᱭᱟ, ᱱᱚᱝᱠᱟᱱ ᱟᱨᱴᱤᱥᱴ ᱠᱚ ᱦᱮᱡ ᱠᱟᱛᱮ ᱤᱱ ᱜᱷᱟᱹᱲᱤᱡ ᱠᱚ ᱨᱚᱲ ᱠᱮᱜᱼᱟ ᱫᱚ ᱚᱨᱠᱮᱥᱴᱟᱨ ᱯᱨᱳᱜᱨᱟᱢ ᱠᱚ ᱟᱞᱚ ᱵᱚᱱᱫᱚᱜ ᱢᱟ᱾ ᱢᱮᱱᱠᱷᱟᱱ ᱚᱱᱟ ᱚᱨᱠᱮᱥᱴᱟᱨ ᱨᱮ ᱛᱤᱱᱟᱹᱝ ᱪᱷᱟᱹᱯᱨᱤ ᱠᱚ ᱵᱮᱱᱟᱜ ᱠᱟᱱᱟ, ᱛᱤᱱᱟᱹᱝ ᱡᱩᱣᱟᱹᱱ ᱠᱚ ᱵᱚᱨᱵᱟᱫᱚᱜ ᱠᱟᱱᱟ, ᱱᱚᱣᱟ ᱫᱚ ᱵᱟᱠᱚ ᱦᱤᱥᱟᱹᱵ ᱠᱤᱛᱟᱹᱵᱮᱜᱼᱟ᱾ ᱟᱠᱚ ᱯᱩᱭᱥᱟᱹ ᱦᱤᱡᱩᱜ ᱢᱟ, ᱟᱞᱮ ᱞᱮ ᱮᱱᱡᱚᱭᱟ᱾ ᱤᱱ ᱜᱷᱟᱹᱲᱤᱡ ᱠᱚ ᱥᱚᱢᱟᱞᱳᱪᱚᱱᱟ ᱠᱮᱜᱼᱟ ᱚᱱᱠᱟ᱾ ᱢᱮᱱᱠᱷᱟᱱ ᱥᱚᱢᱟᱞᱳᱪᱚᱱᱟ ᱥᱟᱶ ᱥᱟᱶᱛᱮ ᱥᱩᱨᱮᱥ ᱢᱩᱨᱢᱩ ᱜᱚᱡ ᱨᱮᱱᱟᱜ ᱦᱚᱸ ᱫᱷᱚᱢᱚᱠ ᱠᱚ ᱮᱢᱟᱫᱮ ᱛᱟᱦᱮᱸ ᱫᱚ᱾ ᱜᱚᱡ ᱨᱮᱱᱟᱜ ᱫᱷᱚᱢᱚᱠ ᱠᱚ ᱮᱢᱟᱫᱮ ᱛᱟᱦᱮᱸ ᱫᱚ᱾ ᱯᱷᱳᱱ ᱠᱚᱞ ᱛᱮ, ᱥᱳᱥᱟᱞ ᱢᱤᱰᱤᱭᱟ ᱨᱮ ᱯᱩᱨᱟᱹ ᱫᱷᱚᱢᱚᱠ ᱠᱚ ᱮᱢᱟᱫᱮ ᱛᱟᱦᱮᱸ ᱫᱚ᱾ ᱟᱨ ᱚᱱᱟ ᱫᱷᱚᱢᱚᱠ ᱜᱮ ᱛᱮᱦᱮᱧ ᱥᱳᱥᱟᱞ ᱢᱤᱰᱤᱭᱟ ᱨᱮ ᱪᱮ ᱯᱷᱳᱱ ᱠᱚᱞ ᱨᱮ ᱵᱟᱝ ᱛᱟᱦᱮᱸ ᱠᱟᱛᱮᱫ ᱦᱚᱠᱤᱠᱚᱛ ᱨᱮ ᱵᱚᱫᱚᱞᱚᱜ ᱠᱟᱱᱟ ᱯᱮ ᱧᱮᱞᱮᱜᱼᱟ᱾ ᱛᱮᱦᱮᱧ ᱡᱩᱣᱟᱹᱱ ᱠᱚᱠᱚ ᱠᱩᱨᱩᱢᱩᱴᱩᱭᱮᱜᱼᱟ, ᱡᱩᱣᱟᱹᱱ ᱠᱚᱠᱚ ᱩᱭᱦᱟᱹᱨᱮᱜᱼᱟ ᱥᱚᱢᱟᱡᱽ ᱵᱮᱥ ᱛᱮ ᱪᱟᱞᱟᱜ ᱢᱟ, ᱵᱮᱥ ᱰᱟᱦᱟᱨ ᱛᱮ ᱥᱚᱢᱟᱡᱽ ᱮ ᱛᱟᱲᱟᱢ ᱢᱟ᱾ ᱢᱮᱱᱠᱷᱟᱱ ᱱᱚᱣᱟ ᱠᱷᱚᱱ ᱢᱟᱨᱟᱝ ᱠᱟᱛᱷᱟ ᱪᱮᱫ ᱦᱚᱸ ᱵᱟᱝ ᱠᱟᱱᱟ᱾ ᱡᱩᱣᱟᱹᱱ ᱠᱚ ᱛᱮᱦᱮᱧ ᱠᱚ ᱩᱭᱦᱟᱹᱨ ᱥᱮᱴᱮᱨᱮᱜᱼᱟ, ᱟᱫᱚ ᱟᱞᱮᱭᱟᱜ ᱥᱚᱢᱟᱡᱽ ᱵᱟᱹᱲᱤᱡᱚᱜ ᱠᱟᱱᱟ, ᱵᱚᱨᱵᱟᱫᱚᱜ ᱠᱟᱱᱟ᱾ ᱢᱮᱱᱠᱷᱟᱱ ᱩᱱᱠᱩ ᱡᱩᱣᱟᱹᱱ ᱠᱚ ᱛᱮᱦᱮᱧ ᱫᱟᱵᱟᱣ ᱞᱟᱹᱜᱤᱫ ᱥᱚᱢᱟᱡᱽ ᱵᱤᱨᱳᱫᱷᱤ ᱠᱚ, ᱥᱚᱢᱟᱡᱽ ᱵᱚᱨᱵᱟᱫ ᱦᱚᱲ ᱠᱚ ᱯᱩᱨᱟᱹ ᱥᱚᱲᱡᱚᱱᱛᱨᱚ ᱠᱚ ᱪᱟᱹᱞᱩᱭᱟ᱾ ᱩᱱᱠᱩ ᱜᱚᱡ ᱞᱟᱹᱜᱤᱫ ᱦᱚᱸ ᱵᱟᱝ ᱠᱚ ᱛᱟᱭᱚᱢᱚᱜ ᱠᱟᱱᱟ᱾ ᱱᱚᱣᱟ ᱢᱤᱫᱴᱟᱝ ᱟᱵᱚ ᱥᱟᱢᱟᱡᱤᱠ ᱦᱚᱲ ᱞᱟᱹᱜᱤᱫ ᱟᱹᱰᱤ ᱢᱟᱨᱟᱝ ᱪᱤᱱᱛᱟᱹ ᱨᱮᱱᱟᱜ ᱠᱟᱛᱷᱟ ᱠᱟᱱᱟ, ᱟᱹᱰᱤ ᱢᱟᱨᱟᱝ ᱪᱤᱱᱛᱟᱹ ᱨᱮᱱᱟᱜ ᱠᱟᱛᱷᱟ ᱠᱟᱱᱟ᱾ ᱠᱷᱟᱹᱞᱤ ᱥᱩᱨᱮᱥ ᱢᱩᱨᱢᱩ ᱪᱮᱛᱟᱱ ᱨᱮᱫᱚ ᱵᱟᱝᱜᱮ, ᱟᱨᱦᱚᱸ ᱟᱹᱰᱤ ᱟᱭᱢᱟ ᱡᱟᱭᱜᱟ ᱨᱮ ᱡᱟᱦᱟᱸᱭ ᱥᱟᱢᱟᱡᱤᱠ ᱠᱟᱨᱭᱚᱠᱚᱨᱛᱟ ᱢᱮᱱᱟᱜ ᱟᱠᱟᱫᱮᱭᱟ, ᱵᱟᱹᱲᱤᱡ ᱡᱤᱱᱤᱥ ᱵᱤᱨᱳᱫᱷ ᱨᱮ ᱡᱩᱫᱤ ᱟᱡᱟᱜ ᱞᱟᱹᱲᱦᱟᱹᱭ ᱮ ᱢᱟᱲᱟᱝᱮᱜᱼᱟ, ᱢᱮᱱᱠᱷᱟᱱ ᱩᱱᱤ ᱥᱟᱞᱟᱜ ᱱᱚᱝᱠᱟ ᱱᱟᱦᱟᱪᱟᱨ ᱦᱩᱭᱩᱜ ᱠᱟᱱᱟ᱾ ᱟᱨ ᱯᱮ ᱵᱟᱲᱟᱭ ᱟᱠᱟᱫᱼᱟ, ᱡᱮᱛᱮ ᱠᱷᱚᱱ ᱟᱥᱪᱚᱨᱡᱚᱡᱚᱱᱚᱠ ᱠᱟᱛᱷᱟ ᱱᱚᱣᱟ ᱫᱚ, ᱯᱨᱚᱥᱟᱥᱚᱱ ᱪᱮᱫ ᱦᱚᱸ ᱵᱟᱭ ᱪᱤᱠᱟᱹᱭᱟ᱾ ᱩᱱᱠᱩ ᱡᱟᱦᱟᱸᱭ ᱥᱟᱥᱚᱠ ᱨᱮᱠᱚ ᱫᱩᱲᱩᱵ ᱠᱚᱜᱼᱟ, ᱩᱱᱠᱩ ᱥᱟᱨᱟ ᱜᱷᱟᱹᱲᱤᱡ ᱠᱚ ᱩᱭᱦᱟᱹᱨᱟ, ᱥᱚᱢᱟᱡᱽ ᱫᱚ ᱦᱟᱺᱰᱤ ᱯᱟᱹᱨᱣᱟᱹ ᱨᱮᱜᱮ ᱛᱟᱦᱮᱸ ᱠᱚᱜ ᱢᱟᱭ, ᱦᱟᱺᱰᱤ ᱯᱟᱹᱨᱣᱟᱹ ᱴᱩᱠᱩᱡ ᱨᱮᱜᱮ ᱡᱚᱵᱮ ᱠᱚᱜ ᱢᱟᱭ, ᱱᱚᱣᱟ ᱠᱚ ᱩᱭᱦᱟᱹᱨᱟ᱾ ᱚᱱᱟ ᱛᱮᱜᱮ ᱩᱱᱠᱩ ᱦᱚᱸ ᱱᱚᱣᱟ ᱨᱮ ᱵᱟᱝ ᱠᱚ ᱦᱚᱥᱛᱚᱠᱷᱮᱯᱟ ᱪᱮ ᱜᱩᱨᱩᱛᱚᱨ ᱥᱟᱺᱦᱤᱡ ᱤᱫᱤ ᱠᱟᱛᱮᱫ ᱡᱟᱦᱟᱸᱭ ᱫᱳᱥᱤ ᱢᱮᱱᱟᱜ ᱠᱚᱣᱟ, ᱩᱱᱠᱩ ᱪᱮᱛᱟᱱ ᱨᱮ ᱠᱟᱨᱡᱟᱱᱩᱥᱴᱷᱟᱱ ᱵᱟᱝ ᱠᱚ ᱤᱫᱤᱭᱟ᱾ ᱡᱟᱦᱟᱸᱭ ᱜᱮ, ᱪᱟᱦᱮ ᱦᱮᱢᱚᱱᱛ ᱥᱚᱨᱮᱱ ᱥᱟᱥᱚᱱ ᱨᱮ ᱛᱟᱦᱮᱸ ᱠᱚᱜ ᱢᱟ, ᱪᱮ ᱵᱟᱵᱩᱞᱟᱞ ᱢᱟᱨᱟᱱᱰᱤ ᱥᱟᱥᱚᱱ ᱨᱮ ᱛᱟᱦᱮᱸ ᱠᱚᱜ ᱢᱟᱭ, ᱪᱮ ᱟᱨ ᱮᱴᱟᱜ ᱨᱮ ᱡᱟᱦᱟᱸᱭ ᱥᱟᱥᱚᱠ ᱜᱮ ᱛᱟᱦᱮᱱᱟ, ᱩᱱᱤ ᱫᱚ ᱥᱟᱨᱟ ᱜᱷᱟᱹᱲᱤᱡ ᱜᱮ ᱢᱮᱱᱟ, ᱥᱚᱢᱟᱡᱽ ᱟᱞᱚ ᱠᱚ ᱪᱤᱨᱜᱟᱹᱞᱚᱜ ᱢᱟ, ᱟᱞᱚ ᱠᱚ ᱪᱮᱛᱱᱟᱜ ᱢᱟ, ᱵᱟᱠᱷᱟᱱ ᱤᱧᱟᱹᱜ ᱵᱤᱨᱳᱫᱷ ᱨᱮᱠᱚ ᱵᱤᱫᱽᱨᱳᱦᱚᱭᱟ᱾ ᱚᱱᱟᱛᱮ ᱩᱱᱤ ᱫᱚ ᱱᱚᱝᱠᱟᱱᱟᱜ ᱠᱚᱫᱚ ᱵᱟᱲᱦᱟᱣ ᱵᱟᱭ ᱮᱢᱟᱜᱼᱟ᱾ ᱟᱯᱮ ᱜᱷᱚᱴᱚᱱᱟ ᱜᱷᱚᱴᱟᱣ ᱯᱮ, ᱤᱧ ᱢᱤᱱᱟᱹᱧᱟ, ᱟᱲᱟᱜ ᱯᱮᱭᱟᱹᱧ, ᱪᱮᱫ ᱦᱚᱸ ᱟᱯᱮ ᱪᱮᱛᱟᱱ ᱨᱮ ᱠᱟᱨᱵᱟᱭ ᱵᱟᱝ ᱦᱩᱭᱩᱜᱼᱟ᱾ ᱱᱚᱣᱟ ᱟᱹᱰᱤ ᱢᱟᱨᱟᱝ ᱪᱤᱱᱛᱟᱹ ᱨᱮᱱᱟᱜ ᱠᱟᱛᱷᱟ ᱠᱟᱱᱟ ᱟᱵᱚ ᱥᱚᱢᱟᱡᱽ ᱞᱟᱹᱜᱤᱫ᱾ ᱛᱮᱦᱮᱧ ᱡᱟᱦᱟᱸᱭ ᱡᱩᱣᱟᱹᱱ ᱠᱚᱠᱚ ᱩᱭᱦᱟᱹᱨ ᱥᱮᱴᱮᱨᱮᱜᱼᱟ, ᱟᱞᱮᱭᱟᱜ ᱥᱚᱢᱟᱡᱽ ᱵᱟᱹᱲᱤᱡᱚᱜ ᱠᱟᱱᱟ, ᱵᱚᱨᱵᱟᱫᱚᱜ ᱠᱟᱱᱟ, ᱪᱷᱟᱹᱯᱨᱤᱜ ᱠᱟᱱᱟ ᱠᱚ ᱡᱩᱣᱟᱹᱱ ᱠᱚ, ᱠᱷᱚᱛᱚᱢᱚᱜ ᱠᱟᱱᱟ, ᱚᱞᱚᱜ ᱯᱟᱲᱦᱟᱣ ᱵᱟᱭ ᱦᱩᱭᱩᱜ ᱠᱟᱱᱟ ᱵᱮᱥᱛᱮ, ᱡᱩᱣᱟᱹᱱ ᱠᱚᱠᱚ ᱵᱚᱨᱵᱟᱫ ᱪᱟᱵᱟᱜ ᱠᱟᱱᱟ᱾ ᱢᱮᱱᱠᱷᱟᱱ ᱩᱱᱠᱩ ᱚᱱᱟ ᱥᱩᱫᱷᱟᱹᱨ ᱞᱟᱹᱜᱤᱫ ᱡᱩᱫᱤ ᱠᱚ ᱨᱤᱠᱟᱹᱭᱟ, ᱩᱱᱠᱩ ᱪᱮᱛᱟᱱ ᱨᱮ ᱱᱚᱝᱠᱟ ᱜᱚᱡ ᱨᱮᱱᱟᱜ ᱯᱨᱚᱭᱟᱥ ᱦᱩᱭᱩᱜ ᱠᱟᱱᱟ᱾ ᱱᱚᱣᱟ ᱪᱤᱱᱛᱟᱹ ᱨᱮᱱᱟᱜ ᱠᱟᱛᱷᱟ ᱵᱟᱝᱠᱷᱟᱱ ᱫᱚ ᱪᱮᱫ ᱠᱟᱱᱟ? ᱢᱟᱲᱟᱝ ᱠᱷᱚᱱ ᱵᱟᱝ ᱠᱚ ᱩᱭᱦᱟᱹᱨ ᱟᱹᱜᱩ ᱞᱮᱜᱼᱟ, ᱵᱟᱝ ᱠᱚ ᱩᱭᱦᱟᱹᱨ ᱟᱹᱜᱩ ᱞᱮᱜᱼᱟ ᱫᱚ ᱥᱚᱢᱟᱡᱽ ᱢᱤᱫᱴᱟᱝ ᱱᱩᱱᱟᱹᱝ ᱵᱚᱨᱵᱟᱫ ᱥᱛᱚᱨ ᱛᱮ ᱥᱮᱴᱮᱨ ᱮᱱᱟ᱾ ᱛᱮᱦᱮᱧ ᱯᱮ ᱧᱮᱞᱮᱫ ᱠᱚᱜᱮᱭᱟ ᱥᱳᱥᱟᱞ ᱢᱤᱰᱤᱭᱟ ᱠᱚᱨᱮ ᱪᱷᱟᱹᱯᱨᱤ ᱪᱷᱟᱹᱯᱨᱤ ᱠᱚ ᱪᱮᱫ ᱞᱮᱠᱟ ᱵᱟᱲᱟᱜ ᱠᱟᱱᱟ ᱠᱚ᱾ ᱪᱮᱫᱟᱜ ᱛᱮᱦᱮᱧ ᱠᱚ ᱱᱚᱝᱠᱟᱜ ᱠᱟᱱᱟ ᱩᱱᱠᱩ? ᱪᱮᱫᱟᱜ ᱪᱮ ᱥᱚᱢᱟᱡᱽ ᱨᱮ ᱥᱩᱥᱟᱹᱨ ᱵᱟᱝ ᱦᱮᱡ ᱟᱠᱟᱱᱟ, ᱥᱚᱢᱟᱡᱽ ᱢᱤᱫᱴᱟᱝ ᱥᱚᱨᱮᱥ ᱦᱚᱨᱛᱮ ᱵᱟᱭ ᱥᱮᱴᱮᱨ ᱟᱠᱟᱱᱟ᱾ ᱟᱨ ᱚᱱᱟ ᱞᱟᱹᱜᱤᱫ ᱡᱩᱫᱤ ᱛᱮᱦᱮᱧ ᱡᱩᱣᱟᱹᱱ ᱠᱚᱠᱚ ᱠᱩᱨᱩᱢᱩᱴᱩᱭᱮᱫᱼᱟ, ᱮᱱᱠᱷᱟᱱ ᱩᱱᱠᱩ ᱪᱮᱛᱟᱱ ᱨᱮ ᱟᱠᱨᱚᱢᱚᱬ ᱦᱩᱭᱩᱜ ᱠᱟᱱᱟ᱾ ᱛᱮᱦᱮᱧ ᱛᱟᱠᱞᱤᱯᱚᱜ ᱠᱟᱱᱟᱭ ᱚᱠᱚᱭ? ᱡᱩᱫᱤ ᱛᱮᱦᱮᱧ ᱥᱩᱨᱮᱥ ᱢᱩᱨᱢᱩᱭ ᱢᱮᱱᱮᱜᱼᱟ, ᱥᱚᱢᱟᱡᱽ ᱨᱮ ᱪᱷᱟᱹᱯᱨᱤ ᱯᱨᱳᱜᱨᱟᱢ ᱵᱟᱵᱚ ᱠᱚᱨᱟᱣᱟ, ᱦᱟᱺᱰᱤ ᱯᱟᱹᱨᱣᱟᱹ ᱟᱹᱠᱷᱨᱤᱧ ᱵᱚ ᱵᱚᱸᱫᱟ, ᱚᱞᱚᱜ ᱯᱟᱲᱦᱟᱣ ᱥᱮᱫ ᱵᱚ ᱪᱟᱞᱟᱜᱼᱟ, ᱱᱚᱣᱟ ᱨᱮ ᱛᱚᱠᱞᱤᱯᱚᱜ ᱠᱟᱱᱟᱭ ᱚᱠᱚᱭ? ᱚᱠᱚᱭ ᱪᱮ ᱡᱟᱦᱟᱸᱭ ᱠᱚ ᱪᱟᱢᱪᱟ ᱢᱮᱱᱟᱜ ᱟᱠᱟᱫ ᱠᱚᱣᱟ, ᱨᱟᱡᱽᱱᱤᱛᱤᱠ, ᱨᱟᱡᱽᱱᱮᱛᱟ ᱠᱚᱨᱮᱱ ᱪᱟᱢᱪᱟ ᱠᱚ, ᱟᱨ ᱱᱚᱜᱼᱚ ᱱᱚᱝᱠᱟ ᱪᱷᱟᱹᱯᱨᱤ ᱯᱨᱳᱜᱨᱟᱢ ᱠᱚ, ᱚᱨᱠᱮᱥᱴᱟᱨ ᱠᱚ ᱟᱭᱳᱡᱚᱱ ᱠᱟᱛᱮᱫ ᱢᱤᱫᱴᱟᱝ ᱯᱩᱭᱥᱟᱹ ᱡᱚᱢ ᱨᱮᱱᱟᱜ, ᱡᱚᱢ ᱡᱩᱢᱵᱽᱲᱤ ᱡᱟᱦᱟᱸᱭ ᱵᱚ ᱢᱮᱛᱟ ᱠᱚᱣᱟ, ᱯᱩᱭᱥᱟᱹ ᱡᱚᱢ ᱨᱮᱱᱟᱝ ᱢᱩᱫᱩᱣᱟ ᱢᱟᱛᱟᱞ, ᱱᱩᱜᱼᱩ ᱱᱩᱠᱩ ᱠᱟᱱᱟ ᱠᱚ, ᱱᱩᱠᱩ ᱠᱟᱱᱟ ᱠᱚ ᱥᱚᱢᱟᱡᱽ ᱵᱤᱨᱳᱫᱷᱤ ᱫᱚ᱾ ᱛᱮᱦᱮᱧ ᱩᱱᱠᱩ ᱜᱮᱠᱚ ᱵᱤᱨᱳᱫᱷᱮᱜᱼᱟ ᱱᱚᱣᱟ, ᱩᱱᱠᱩᱣᱟᱜ ᱜᱮ ᱛᱚᱠᱞᱤᱯ ᱦᱩᱭᱩᱜ ᱠᱟᱱᱟ᱾ ᱩᱱᱠᱩ ᱜᱮᱠᱚ ᱪᱟᱦᱟᱣᱮᱜᱼᱟ ᱡᱩᱣᱟᱹᱱ ᱠᱚ ᱠᱷᱚᱛᱚᱢᱚᱜ ᱢᱟ᱾ ᱢᱮᱱᱠᱷᱟᱱ ᱚᱱᱠᱟᱱ ᱦᱚᱲᱟᱜ ᱜᱮ ᱛᱮᱦᱮᱧ ᱱᱚᱝᱠᱟ ᱠᱟᱹᱢᱤ, ᱢᱮᱱᱫᱚ ᱡᱟᱦᱟᱸᱭ ᱨᱚᱲᱟᱭ, ᱡᱟᱦᱟᱸᱭ ᱥᱚᱨᱮᱥ ᱦᱚᱨᱮ ᱩᱫᱩᱜᱟ, ᱩᱱᱤ ᱪᱮᱛᱟᱱ ᱨᱮ ᱦᱟᱢᱞᱟ ᱠᱟᱛᱮᱫ ᱯᱩᱨᱟᱹ ᱥᱚᱢᱟᱡᱽ ᱪᱮᱛᱟᱱ ᱨᱮᱠᱚ ᱦᱟᱢᱞᱟᱭᱮᱜᱼᱟ᱾ ᱛᱮᱦᱮᱧ ᱥᱩᱨᱮᱥ ᱢᱩᱨᱢᱩ ᱮᱠᱞᱟ ᱢᱮᱱᱟᱭ ᱢᱮᱱᱛᱮ ᱫᱚ ᱱᱩᱠᱩ ᱠᱚ ᱵᱷᱟᱹᱵᱤᱭᱮᱜᱼᱟ, ᱡᱟᱦᱟᱸ ᱚᱱᱟ ᱵᱷᱩᱞ ᱵᱷᱟᱹᱵᱤ ᱛᱟᱠᱚ᱾ ᱟᱨ ᱥᱩᱨᱮᱥ ᱢᱩᱨᱢᱩ ᱪᱮᱛᱟᱱ ᱨᱮ ᱦᱟᱢᱞᱟ ᱠᱟᱛᱮᱫ ᱥᱩᱨᱮᱥ ᱢᱩᱨᱢᱩ ᱜᱮ ᱦᱤᱨᱳ ᱠᱚ ᱵᱮᱱᱟᱣ ᱠᱟᱫᱮᱭᱟ, ᱢᱮᱱᱫᱚ ᱟᱠᱚ ᱫᱚ ᱦᱤᱨᱳ ᱫᱚ ᱵᱟᱝ ᱠᱚ ᱵᱮᱱᱟᱣ ᱠᱟᱱᱟ, ᱟᱠᱚ ᱵᱷᱤᱞᱤᱭᱟᱱ ᱠᱚ ᱵᱮᱱᱟᱣ ᱮᱱᱟ᱾ ᱱᱚᱣᱟ ᱠᱚ ᱵᱩᱡᱷᱟᱹᱣ ᱫᱟᱲᱮᱭᱟᱜ ᱫᱚᱨᱠᱟᱨ ᱩᱱᱠᱩ᱾ ᱟᱵᱚ ᱥᱚᱢᱟᱡᱽ ᱨᱮ ᱢᱮᱱᱫᱚ ᱱᱚᱝᱠᱟᱱ ᱦᱚᱲ ᱢᱮᱱᱟᱜ ᱟᱠᱟᱫ ᱠᱚᱣᱟ, ᱱᱚᱝᱠᱟᱱ ᱦᱚᱲ ᱠᱚ ᱦᱚᱛᱮᱡ ᱛᱮᱜᱮ ᱟᱵᱚᱣᱟᱜ ᱡᱟᱦᱟᱸ ᱢᱟᱲᱟᱝ ᱨᱮᱱᱟᱜ, ᱢᱮᱱᱫᱚ ᱤᱛᱤᱦᱟᱥ ᱨᱮ ᱡᱟᱦᱟᱸ ᱞᱟᱹᱲᱦᱟᱹᱭ ᱠᱚ ᱦᱩᱭ ᱞᱮᱱᱟ, ᱡᱟᱦᱟᱸ ᱢᱤᱫᱴᱟᱝ ᱥᱚᱢᱟᱡᱽ ᱥᱚᱨᱮᱥ ᱥᱮᱫ ᱠᱚ ᱯᱨᱚᱭᱟᱥ ᱞᱮᱜᱼᱟ, ᱩᱱ ᱚᱠᱛᱚ ᱨᱮᱦᱚᱸ ᱚᱱᱠᱟ ᱜᱮ ᱜᱟᱫᱫᱟᱨ ᱠᱚ ᱠᱟᱹᱢᱤ ᱞᱮᱜᱼᱟ, ᱱᱚᱝᱠᱟᱱ ᱦᱚᱲ ᱠᱚᱜᱮ᱾ ᱟᱨ ᱚᱱᱠᱟᱱ ᱦᱚᱲ ᱱᱤᱛᱚᱝ ᱦᱚᱸ ᱢᱮᱱᱟᱜ ᱟᱠᱟᱫ ᱠᱚᱜᱮᱭᱟ, ᱱᱩᱠᱩ ᱦᱚᱸ ᱵᱮᱥ ᱞᱮᱠᱟ ᱪᱤᱱᱦᱟᱹᱣ ᱫᱚᱨᱠᱟᱨ ᱠᱟᱱᱟ᱾ ᱱᱩᱠᱩ ᱦᱚᱸ ᱪᱤᱱᱦᱟᱹᱣ ᱠᱟᱛᱮᱫ ᱱᱩᱠᱩ ᱦᱚᱸ ᱥᱟᱹᱦᱤ ᱫᱤᱥᱟ ᱩᱫᱩᱜ ᱟᱠᱚ ᱫᱚᱨᱠᱟᱨ ᱠᱟᱱᱟ᱾ ᱛᱮᱦᱮᱧ ᱥᱩᱨᱮᱥ ᱢᱩᱨᱢᱩ ᱪᱮᱛᱟᱱ ᱨᱮ ᱦᱟᱢᱞᱟ ᱫᱚ ᱵᱟᱝ, ᱯᱩᱨᱟᱹ ᱥᱚᱢᱟᱡᱽ ᱪᱮᱛᱟᱱ ᱨᱮ ᱦᱟᱢᱞᱟ ᱦᱩᱭᱩᱜ ᱠᱟᱱᱟ᱾ ᱥᱩᱨᱮᱥ ᱢᱩᱨᱢᱩᱣᱟᱜ ᱪᱤᱱᱛᱟ ᱫᱷᱟᱨᱟ, ᱵᱤᱪᱟᱨ, ᱟᱡᱟᱜ ᱡᱚ ᱞᱟᱹᱲᱦᱟᱹᱭ, ᱚᱱᱟ ᱪᱮᱛᱟᱱ ᱨᱮ ᱦᱟᱢᱞᱟ ᱦᱩᱭᱩᱜ ᱠᱟᱱᱟ᱾ ᱮᱱ ᱨᱮᱦᱚᱸ ᱟᱵᱚ ᱥᱚᱢᱟᱡᱽ ᱵᱷᱤᱛᱤᱨ ᱨᱮ ᱢᱤᱫᱴᱟᱝ ᱨᱤᱭᱮᱠᱥᱚᱱ ᱵᱟᱹᱱᱩᱜ ᱟᱠᱟᱫᱼᱟ᱾ ᱟᱨ ᱛᱤᱱᱟᱹᱜ ᱫᱤᱱ, ᱟᱨ ᱛᱤᱱᱟᱹᱜ ᱫᱤᱱ ᱵᱟᱵᱚ ᱨᱚᱲᱟ? ᱢᱤᱫ ᱫᱤᱱ ᱫᱚ ᱵᱟᱝ ᱢᱤᱫ ᱫᱤᱱ ᱨᱚᱲ ᱛᱮᱜᱮ ᱦᱩᱭᱩᱜᱼᱟ, ᱞᱟᱹᱲᱦᱟᱹᱭ ᱛᱮᱜᱮ ᱦᱩᱭᱩᱜᱼᱟ, ᱱᱚᱣᱟ ᱥᱟᱢᱱᱟᱭ ᱛᱮᱜᱮ ᱦᱩᱭᱩᱜᱼᱟ᱾ ᱱᱚᱣᱟ ᱴᱷᱤᱠᱟᱹᱭ ᱫᱚᱨᱠᱟᱨ ᱠᱟᱱᱟ ᱛᱚᱢᱟᱢ ᱦᱚᱲ ᱠᱚ᱾ ᱟᱨ ᱵᱷᱤᱰᱤᱭᱳ ᱵᱤᱥᱛᱤ ᱵᱟᱝ ᱵᱩᱡᱷᱟᱹᱣ ᱞᱤᱧᱟ, ᱟᱯᱮ ᱴᱷᱮᱱ ᱱᱮᱦᱚᱨ ᱛᱟᱦᱮᱱ ᱠᱟᱱᱟ ᱵᱷᱤᱰᱤᱭᱳ ᱥᱮᱭᱟᱨ ᱯᱮ, ᱛᱟᱠᱤ ᱦᱚᱲ ᱠᱚ ᱵᱟᱲᱟᱭ ᱢᱟ᱾ ᱛᱚ ᱡᱟᱦᱟᱸᱭ ᱢᱤᱫᱴᱟᱝ ᱥᱚᱨᱮᱥ ᱠᱟᱹᱢᱤ ᱨᱮ ᱪᱷᱩᱴᱟᱹᱜ ᱠᱟᱱᱟᱭ, ᱩᱱᱤ ᱵᱤᱨᱳᱫᱷ ᱨᱮ ᱪᱮᱫ ᱞᱮᱠᱟ ᱥᱚᱲᱚᱡᱚᱱᱛᱨᱚ ᱦᱩᱭᱩᱜ ᱠᱟᱱᱟ, ᱚᱱᱟ ᱦᱚᱸ ᱟᱵᱚᱨᱤᱱ ᱦᱚᱲ ᱦᱚᱛᱮᱡ ᱛᱮᱜᱮ᱾ ᱛᱤᱱᱟᱹᱜ ᱜᱟᱱ ᱫᱚᱞᱟᱞ ᱢᱚᱫᱩᱣᱟ ᱵᱮᱫᱷᱩᱣᱟ ᱠᱚ ᱦᱚᱛᱮᱡ ᱛᱮ ᱱᱚᱝᱠᱟ ᱠᱟᱹᱢᱤ ᱟᱧᱡᱟᱢ ᱦᱩᱭᱩᱜ ᱠᱟᱱᱟ᱾ ᱱᱩᱠᱩ ᱪᱮᱛᱟᱱ ᱨᱮ ᱡᱩᱫᱤ ᱡᱷᱟᱲᱠᱷᱚᱸᱰ ᱯᱨᱚᱥᱟᱥᱚᱱ ᱪᱮ ᱡᱟᱢᱛᱟᱲᱟ ᱯᱨᱚᱥᱟᱥᱚᱱ ᱪᱮᱫ ᱦᱚᱸ ᱵᱟᱭ ᱪᱮᱠᱟᱭᱮᱜᱼᱟ, ᱢᱮᱱᱠᱷᱟᱱ ᱫᱚ ᱱᱚᱣᱟ ᱵᱩᱡᱷᱟᱹᱣ ᱯᱮ ᱫᱚ, ᱦᱮᱢᱚᱱᱛ ᱥᱚᱨᱮᱱ ᱦᱚᱸ ᱟᱵᱚᱨᱮᱱ ᱫᱚᱭ ᱵᱟᱝ ᱠᱟᱱᱟ, ᱵᱟᱹᱭᱨᱤ ᱯᱟᱥᱴᱟ ᱨᱮᱱ ᱠᱟᱱᱟᱭ ᱢᱮᱱᱛᱮ ᱱᱚᱣᱟ ᱴᱷᱟᱹᱣᱠᱟᱹ ᱵᱩᱡᱷᱟᱹᱣ ᱢᱟ᱾